ᱢᱮᱨᱟᱞ, ᱢᱮᱨᱟᱞ ᱦᱚᱸ ᱜᱮᱫ ᱠᱟᱛᱮ ᱱᱚᱰᱮ ᱞᱮ ᱨᱚᱦᱚᱲ ᱟᱠᱟᱱᱟ ᱟᱪᱟᱨ ᱵᱟᱠᱷᱨᱟ ᱱᱚᱣᱟ ᱫᱚ᱾ ᱥᱟᱱᱟᱢ ᱜᱟᱛᱮ ᱠᱚ ᱡᱚᱦᱟᱨ, ᱟᱨ ᱥᱟᱶᱛᱮ ᱟᱵᱚ ᱤᱭᱩᱴᱩᱵᱽ ᱪᱮᱱᱮᱞ ᱡᱚᱛᱚ ᱠᱚᱜᱮ ᱥᱟᱹᱜᱩᱱ ᱫᱟᱨᱟᱢ᱾ ᱥᱮᱛᱟᱜ ᱥᱮᱛᱟᱜ ᱨᱮ ᱛᱮᱦᱮᱧ ᱵᱞᱚᱜ ᱤᱧ ᱠᱚᱨᱟᱣᱮᱫᱼᱟ, ᱟᱨ ᱟᱞᱮ ᱠᱚᱫᱚ ᱱᱟᱦᱟᱜ ᱱᱟᱯᱟᱭ ᱵᱟᱲᱟ ᱜᱮ ᱥᱮᱛᱟᱜ ᱥᱮᱛᱟᱜ ᱨᱮ᱾ ᱟᱨ ᱱᱚᱜᱼᱚᱭ ᱡᱚᱛᱚᱱᱟᱜ ᱠᱟᱹᱢᱤ ᱠᱚᱫᱚ ᱪᱟᱵᱟ ᱦᱩᱭ ᱟᱠᱟᱱ ᱛᱮ, ᱟᱨ ᱱᱚᱜᱼᱚᱭ ᱱᱚᱣᱟ ᱥᱤᱨᱤᱯ ᱯᱳᱪᱷᱟ ᱵᱟᱹᱠᱤ ᱢᱮᱱᱟᱜᱼᱟ᱾ ᱟᱨ ᱩᱥᱠᱮ ᱵᱟᱫ ᱱᱟᱦᱟᱜ ᱵᱟᱨᱦᱮ ᱢᱮᱱᱟᱜ ᱠᱤᱱᱟ, ᱟᱨ ᱩᱱᱠᱤᱱᱟᱜ ᱠᱟᱹᱴᱤᱡ ᱨᱤᱭᱮᱠᱥᱚᱱ ᱵᱚᱱ ᱧᱮᱞᱟ ᱪᱮᱫ ᱞᱮᱠᱟ᱾ ᱟᱨ ᱵᱞᱚᱜ ᱵᱷᱤᱰᱤᱭᱳ ᱨᱮ ᱵᱟᱝ ᱜᱮᱠᱤᱱ ᱦᱤᱡᱩᱜᱼᱟ ᱩᱱᱠᱤᱱ ᱦᱚᱸ, ᱟᱨ ᱠᱟᱹᱵᱷᱤ ᱠᱟᱹᱵᱷᱤ ᱜᱮ ᱡᱟᱦᱟᱸ ᱛᱤᱥ ᱠᱚᱨᱮ ᱜᱮ ᱠᱤᱱ ᱦᱮᱡ ᱵᱟᱲᱟᱜᱼᱟ᱾ ᱟᱨ ᱩᱱᱤ ᱵᱤᱴᱤ ᱪᱟᱞᱟᱜ ᱞᱟᱹᱜᱤᱫ ᱛᱚ ᱩᱱᱤ ᱪᱤᱠᱟᱹ ᱩᱱᱤ ᱫᱚ ᱥᱠᱩᱞ ᱪᱟᱞᱟᱜ ᱞᱟᱹᱜᱤᱫ ᱛᱚ ᱩᱱᱤ ᱥᱟᱯᱲᱟᱣ ᱞᱟᱹᱜᱤᱫ ᱱᱟᱭ ᱥᱮ᱾ ᱟᱨ ᱪᱚᱞᱚ ᱨᱟᱭ ᱛᱤᱠᱤᱱ ᱵᱟᱦᱨᱮ ᱢᱮᱱᱟᱜ ᱠᱤᱱᱟ, ᱩᱱᱠᱤᱱᱟᱜ ᱠᱟᱹᱴᱤᱡ ᱨᱤᱭᱮᱠᱥᱚᱱ ᱧᱮᱞᱟᱵᱚ ᱪᱮᱫ ᱞᱮᱠᱟ᱾ ᱟᱨ ᱱᱩᱭ ᱪᱷᱳᱴᱟ ᱵᱟᱪᱪᱟ ᱱᱚᱛᱮ ᱨᱮ ᱪᱤᱠᱟᱹᱭ ᱡᱚᱢ ᱵᱤ ᱠᱟᱛᱮ ᱚᱱᱟ ᱨᱮ ᱡᱚᱢ ᱟᱠᱟᱫ᱾ ᱛᱟᱦᱞᱮ ᱵᱟᱝ ᱞᱟᱜᱟᱜ᱾ ᱦᱮᱸᱫᱮ ᱪᱟᱵᱟ ᱟᱠᱟᱱᱟ ᱱᱚᱣᱟ᱾ ᱥᱤᱵᱤᱞ ᱠᱟᱱᱟ? ᱦᱮᱸᱫᱮ ᱜᱮ ᱧᱮᱞᱚᱜ ᱠᱟᱱ ᱫᱚ᱾ ᱱᱚᱣᱟ ᱜᱮ ᱦᱮᱸᱫᱮ ᱮᱱᱟ, ᱦᱮᱸ ᱥᱮ? ᱥᱤᱵᱤᱞ ᱫᱚ ᱥᱤᱵᱤᱞ ᱠᱟᱱ ᱜᱮᱭᱟ᱾ ᱟᱨ ᱫᱟᱜ ᱫᱚ ᱵᱟᱢ ᱪᱷᱟᱹᱱᱤ ᱜᱤᱰᱤ ᱠᱟᱫᱟ᱾ ᱫᱟᱜ ᱢᱟᱧ ᱯᱩᱨᱟᱹᱧ ᱟᱸᱡᱮᱫ ᱦᱚᱪᱚ ᱠᱮᱜᱼᱟ᱾ ᱟᱸᱡᱮᱫ ᱦᱚᱪᱚᱭᱟᱠᱚ᱾ ᱚᱱᱟ ᱛᱮᱜᱮ ᱟᱨᱟᱜ ᱤᱭᱟᱹᱭᱮᱱᱟ, ᱟᱨᱟᱜ ᱮᱱᱟ᱾ ᱤᱧ ᱫᱟᱜ ᱢᱟ ᱯᱩᱨᱟᱹᱧ ᱟᱸᱡᱮᱫ ᱦᱚᱪᱚ ᱠᱮᱜᱼᱟ᱾ ᱯᱩᱸᱰ ᱜᱮ ᱛᱟᱦᱮᱸ ᱞᱮᱱᱟ᱾ ᱟᱹᱬᱤᱡ ᱜᱤᱰᱤ ᱦᱮᱸᱫᱮ ᱜᱮ ᱧᱮᱞᱚᱜ ᱠᱟᱱᱟ᱾ ᱪᱤᱞᱤ ᱞᱮ ᱥᱟᱵ ᱠᱟᱫᱮᱭᱟ ᱦᱟᱹᱱᱤ? ᱠᱟᱠᱲᱟ᱾ ᱠᱟᱠᱲᱟ᱾ ᱮᱭ ᱢᱟᱭ, ᱢᱟᱭ, ᱚᱰᱚᱠ, ᱚᱰᱚᱠ, ᱚᱰᱚᱠ᱾ ᱮᱭ, ᱵᱟᱨᱦᱮ ᱤᱫᱤ ᱠᱟᱭ ᱩᱱᱤ ᱫᱚ᱾ ᱠᱟᱠᱲᱟ, ᱠᱟᱠᱲᱟ᱾ ᱟᱲᱟᱜ ᱠᱟᱭ ᱱᱚᱛᱮ᱾ ᱠᱟᱠᱲᱟ ᱞᱮ ᱟᱲᱟᱜ ᱠᱟᱭ ᱱᱩᱭ ᱛᱟᱹᱨᱤᱡ᱾ ᱱᱩᱭ ᱠᱟᱠᱲᱟ ᱞᱮ ᱥᱟᱵ ᱟᱠᱟᱫ, ᱱᱩᱭ ᱧᱮᱞ ᱯᱮ ᱛᱤᱱᱟᱹᱜ ᱥᱮᱬᱟ ᱠᱟᱠᱲᱟ᱾ ᱵᱚᱞᱚ ᱞᱮᱱᱟ ᱱᱩᱭ ᱫᱚ ᱞᱩᱜᱽᱲᱤ ᱥᱮᱞᱟᱭ ᱥᱮ᱾ ᱫᱩ ᱪᱟᱞᱟᱜ, ᱫᱩ᱾ ᱫᱩ ᱚᱱᱛᱮ ᱨᱮ ᱪᱟᱞᱟᱜ, ᱫᱩ᱾ ᱱᱚᱣᱟ ᱫᱟᱨᱮ ᱥᱮᱫ ᱨᱮ ᱟᱢᱟᱜ ᱟᱜ ᱠᱟᱱᱟ, ᱫᱩ᱾ ᱫᱩ ᱟᱜ ᱠᱟᱱᱟ᱾ ᱫᱩ ᱪᱟᱞᱟᱜ, ᱫᱩ ᱪᱟᱞᱟᱜ, ᱫᱩ, ᱫᱩ᱾ ᱫᱩ ᱪᱟᱞᱟᱜ ᱢᱮ, ᱫᱩ᱾ ᱫᱩ ᱠᱟᱠᱲᱟ, ᱫᱩ, ᱫᱩ᱾ ᱵᱚᱛᱚᱨ ᱮᱱᱟ ᱯᱟᱞᱮᱱ ᱠᱟᱠᱲᱟ ᱦᱚᱸ᱾ ᱫᱩ, ᱟᱹᱱᱤ ᱫᱟᱹᱲ ᱠᱮᱜᱼᱟ᱾ ᱟᱹᱱᱤ᱾ This is my ᱠᱟᱠᱲᱟ, ᱠᱟᱠᱲᱟ ᱞᱮ ᱟᱹᱥᱩᱞ ᱠᱟᱜ ᱠᱚᱣᱟ᱾ ᱦᱤᱞᱟᱹᱣ᱾ ᱟᱨ ᱟᱹᱞᱤᱧ ᱱᱤᱛᱚᱜ ᱚᱠᱟ ᱛᱮᱞᱤᱧ ᱪᱟᱞᱟᱜ ᱠᱟᱱᱟ? ᱚᱸᱰᱮ ᱥᱮᱛᱟ ᱦᱚᱯᱚᱱ ᱥᱮ ᱩᱱᱠᱩ ᱯᱩᱨᱟᱹ ᱢᱮᱣ ᱢᱮᱣ ᱨᱟᱜᱮᱜᱼᱟ ᱠᱚ᱾ ᱟᱨ ᱥᱤᱛᱩᱝ ᱮᱫ ᱠᱚᱣᱟ ᱯᱟᱞᱮ ᱥᱚᱠᱛᱚ᱾ ᱟᱨ ᱱᱚᱜᱼᱚᱭ ᱞᱩᱜᱽᱲᱤ ᱞᱤᱧ ᱥᱟᱢᱵᱟᱣ ᱠᱚ ᱮᱥᱮᱫ ᱦᱚᱴᱚ ᱠᱟᱜ ᱠᱚᱣᱟ᱾ तुम लोग को धूप लग रहा है। ᱵᱟᱹᱵᱩ ᱫᱟᱠᱟ ᱛᱮᱭᱟᱨ ᱠᱟᱱᱟ᱾ ᱫᱟᱠᱟ ᱪᱚᱸᱫᱟᱭᱟ, ᱫᱟᱠᱟ᱾ ᱟᱪᱪᱷᱟ ᱵᱟᱹᱵᱩ᱾ ᱪᱮᱫ ᱵᱟᱹᱵᱩ? ᱦᱮᱸ? ᱪᱮᱫ ᱮᱢ ᱡᱚᱢᱮᱜᱼᱟ? ᱦᱮᱸ? ᱪᱮᱫ ᱡᱟᱝ ᱡᱚᱢ? ᱡᱟᱝ ᱡᱚᱢᱮᱜᱼᱟ᱾ ᱵᱟᱠᱷᱟᱱ ᱯᱟᱛᱟ ᱡᱚᱢ ᱤᱧ᱾ ᱵᱟᱠᱷᱟᱱ ᱯᱟᱛᱟ ᱡᱚᱢᱮᱜᱼᱟ᱾ वाओ, जहर है। ᱡᱟᱦᱮᱨ ᱪᱮᱫ ᱠᱟᱱᱟ? ᱦᱮᱸ, ᱱᱚᱣᱟ ᱪᱮᱫ ᱠᱟᱱᱟ? ᱟᱢ ᱚᱱᱟ ᱪᱮᱫ ᱮᱢ ᱛᱤᱭᱳᱜ ᱠᱮᱜᱼᱟ? ᱱᱚᱣᱟ᱾ ᱦᱳᱭ᱾ ᱯᱟᱛᱟ᱾ ᱯᱟᱛᱟᱢ ᱛᱤᱭᱳᱜ ᱠᱮᱜᱼᱟ? ᱱᱚᱣᱟ ᱡᱮᱦᱮᱨ ᱠᱟᱱᱟ᱾ ᱡᱮᱦᱮᱨ ᱠᱟᱱᱟ, ᱠᱟᱨᱞᱟ ᱠᱟᱱᱟ, ᱟᱹᱰᱤ ᱡᱮᱦᱮᱨ ᱠᱟᱱᱟ᱾ ᱟᱨ ᱠᱟᱱᱟ᱾ ᱟᱨ ᱱᱚᱣᱟ, ᱟᱨ ᱚᱱᱟ ᱴᱟᱢᱟᱴᱚᱨ ᱠᱟᱱᱟ᱾ ᱱᱚᱣᱟ ᱵᱤᱞᱟᱹᱛᱤ ᱠᱟᱱᱟ᱾ ᱟᱨ ᱱᱚᱣᱟ ᱦᱟᱨ ᱨᱳᱡᱽ ᱚᱱᱠᱟ ᱜᱮ ᱡᱚᱢᱟᱭ᱾ ᱦᱚᱨᱦᱚ ᱟᱛᱮ ᱡᱚᱢ ᱠᱷᱟᱱ ᱫᱚ ᱡᱚᱢᱟᱭ, ᱟᱨ ᱵᱟᱝᱠᱷᱟᱱ ᱫᱚ ᱵᱟᱝ ᱡᱚᱢ᱾ ᱪᱮᱫ ᱞᱮᱠᱟ ᱱᱟᱠᱷᱲᱟᱭᱮᱜᱼᱟᱭ᱾ ᱟᱨ ᱥᱤᱛᱩᱝ ᱠᱟᱱᱟ ᱥᱮ ᱵᱟᱦᱨᱮ ᱨᱮ, ᱚᱱᱟ ᱞᱟᱹᱜᱤᱫ ᱥᱤᱢ ᱠᱚ ᱫᱟᱜ ᱨᱮ ᱟᱠᱟᱫ ᱠᱚᱣᱟᱞᱮ, ᱵᱟᱱᱟᱨ ᱵᱚᱞᱚ ᱠᱟᱜ ᱠᱤᱱᱟᱞᱮ᱾ ᱥᱤᱛᱩᱝ ᱨᱮ ᱵᱮᱥᱤ ᱜᱷᱟᱹᱲᱤᱡ ᱵᱟᱠᱚ ᱛᱟᱦᱮᱱᱟ, ᱟᱨ ᱮᱥᱮ ᱟᱹᱛᱤᱧ ᱦᱚᱸ ᱵᱟᱠᱚ ᱟᱹᱛᱤᱧᱟ ᱥᱤᱛᱩᱝ ᱨᱮᱫᱚ᱾ ᱟᱨ ᱥᱮ ᱞᱟᱜᱮ ᱵᱚᱞᱚ ᱠᱟᱠᱚ ᱢᱮ, ᱛᱷᱤᱨ ᱠᱚᱜ ᱢᱮ᱾ ᱟᱨ ᱱᱩᱠᱩ ᱥᱮᱛᱟ ᱦᱚᱯᱚᱱ ᱫᱚ ᱯᱩᱨᱟᱹ ᱢᱤᱭᱩ ᱢᱤᱭᱩ ᱨᱟᱜᱮᱜᱼᱟ ᱠᱚ ᱥᱮᱛᱟ, ᱚᱱᱟ ᱞᱟᱹᱜᱤᱫ ᱱᱩᱠᱩ ᱮᱥᱮᱫ ᱠᱚᱣᱟᱞᱤᱧ᱾ ᱵᱮᱪᱟᱨᱟ ᱜᱚᱡ ᱜᱤᱰᱤᱜᱼᱟ ᱠᱚ᱾ ᱟᱹᱲᱤᱥ ᱜᱮ ᱥᱚ ᱟᱠᱚ᱾ ᱠᱟᱜ ᱠᱚᱣᱟᱞᱮ ᱟᱨ ᱱᱩᱭ ᱫᱟᱠᱟ ᱡᱚᱢᱮᱜᱼᱟ ᱟᱨ ᱤᱧ ᱱᱟᱜ ᱯᱚᱨᱮᱛᱮ ᱡᱚᱢᱟᱹᱧ᱾ ᱩᱥᱠᱮ ᱵᱟᱫ ᱤᱧ ᱫᱟᱠᱟ ᱱᱟᱜ ᱤᱧ ᱡᱚᱢᱟ᱾ ᱩᱱᱤ ᱱᱟᱠᱷᱲᱟ ᱧᱮᱞ ᱟᱨ ᱯᱟᱯᱚᱲ ᱫᱚ ᱡᱚᱛᱚ ᱡᱚᱢ ᱪᱟᱵᱟᱭᱮᱜᱼᱟ, ᱫᱟᱠᱟ ᱠᱷᱟᱱ ᱫᱚ ᱚᱸᱰᱮ ᱢᱮᱱᱟᱜ ᱜᱮᱭᱟ ᱛᱟᱭ᱾ ᱯᱷᱚᱴᱟᱯᱷᱚᱴ ᱡᱚᱢ ᱢᱮᱥᱮ᱾ ᱪᱮᱫ ᱞᱮᱠᱟ ᱡᱚᱢᱮᱜᱼᱟ? ᱱᱟᱠᱷᱲᱟᱭᱮᱜᱼᱟᱭ ᱥᱚᱠᱛᱚ᱾ ᱡᱚᱢ ᱜᱚᱫ ᱠᱟᱜᱼᱟᱭ, ᱜᱤᱰᱤ ᱜᱚᱫ ᱠᱟᱜᱼᱟᱭ᱾ ᱵᱟᱪᱮ? ᱡᱚᱢ ᱢᱮ ᱯᱷᱚᱴᱟᱯᱷᱚᱴ ᱪᱚᱞᱚ᱾ ᱪᱮᱫ ᱞᱮᱠᱟ ᱱᱟᱠᱷᱲᱟᱭ ᱫᱟᱠᱟ ᱡᱚᱢ ᱛᱩᱞᱩᱡ᱾ ᱯᱷᱟᱴᱟᱯᱷᱟᱴ ᱡᱚᱢ ᱢᱮᱥᱮ᱾ ᱟᱭᱳ ᱱᱟᱜ ᱢᱮᱛᱟᱢᱟ, ᱟᱯᱮ ᱱᱟᱜ ᱵᱟᱢ ᱡᱚᱢᱮᱫ ᱫᱟᱠᱟ, तेरे मुंह में बोले खाना नहीं खाता है। ᱟᱨ ᱵᱟᱹᱵᱩ ᱟᱹᱨᱩᱵ ᱠᱟᱛᱮ ᱦᱮᱡ ᱟᱠᱟᱱᱟ᱾ बच्चा लोग, बच्चा लोग, कुत्ते के बच्चा लोग, चोरी के बच्चा, चोरी। ᱪᱳᱨᱤᱭᱮᱫᱼᱟ ᱠᱚ᱾ ᱤᱧ ᱫᱚ ᱱᱚᱛᱮ ᱞᱩᱜᱽᱲᱤ ᱦᱟᱹᱨᱤᱧ ᱦᱮᱡ ᱟᱠᱟᱱᱟ ᱥᱮ, ᱟᱨ ᱟᱫᱷᱟ ᱫᱚᱧ ᱦᱟᱹᱨ ᱟᱠᱟᱫ, ᱱᱚᱜᱼᱚ ᱱᱚᱛᱮ ᱨᱮ ᱞᱩᱜᱽᱲᱤ ᱠᱚ ᱫᱚ ᱦᱟᱱᱛᱮ ᱨᱤᱧ ᱦᱟᱹᱨ ᱟᱠᱟᱫ, ᱟᱫᱷᱟ ᱫᱚ ᱱᱚᱛᱮ ᱯᱩᱸᱡᱤ ᱟᱠᱟᱫᱟᱹᱧ᱾ ᱟᱨ ᱱᱚᱜᱼᱚ ᱱᱟ ᱠᱚᱧ ᱦᱟᱹᱨᱮᱜᱼᱟ, ᱤᱫᱤ ᱦᱟᱹᱨ ᱠᱟᱜᱼᱟ᱾ ᱱᱚᱜᱼᱚᱭ ᱛᱟᱨᱮ ᱱᱚᱣᱟ ᱫᱚ ᱞᱟᱹᱭᱟ ᱠᱷᱩᱴᱟᱹᱨ ᱵᱟᱦᱟ, ᱨᱚᱦᱚᱲ ᱟᱠᱟᱫ ᱞᱮ ᱥᱮ᱾ ᱟᱨ ᱱᱚᱜᱼᱚ ᱱᱟ ᱫᱚ ᱪᱮᱫ ᱠᱟᱱᱟ? ᱢᱮᱨᱟᱞ, ᱢᱮᱨᱟᱞ ᱦᱚᱸ ᱜᱮᱫ ᱠᱟᱛᱮ ᱱᱚᱰᱮ ᱞᱮ ᱨᱚᱦᱚᱲ ᱟᱠᱟᱱᱟ ᱟᱪᱟᱨ ᱵᱟᱠᱷᱨᱟ ᱱᱚᱣᱟ ᱫᱚ᱾ ᱯᱟᱲᱟᱜ ᱠᱟᱱᱟ ᱥᱮ ᱵᱟᱝ? ᱚᱱᱟ ᱛᱮᱧ ᱦᱟᱛᱟᱣᱟ᱾ ᱱᱚᱛᱮ ᱨᱮ ᱥᱟᱥᱟᱝ ᱢᱮᱱᱟᱜᱼᱟ, ᱱᱚᱜᱼᱚᱭ ᱱᱚᱣᱟ ᱦᱚᱸ ᱨᱚᱦᱚᱲ ᱥᱟᱹᱛ ᱮᱱᱟ᱾ ᱱᱚᱜᱼᱚᱭ ᱛᱚ ᱱᱮᱜᱼᱮ ᱱᱤᱱᱟᱹᱜ ᱦᱩᱭᱱᱟ᱾ ᱟᱨ ᱟᱭᱳ ᱞᱟᱹᱭᱮᱫ ᱜᱮ ᱛᱟᱦᱮᱸ ᱢᱤᱫ ᱪᱩᱯᱩᱫ ᱜᱟᱱ ᱜᱮ ᱦᱩᱭᱩᱜᱼᱟ ᱥᱮ ᱨᱚᱦᱚᱲ ᱯᱚᱨᱮ ᱠᱷᱟᱱ ᱫᱚ᱾ ᱱᱚᱜᱼᱚᱭ ᱛᱟᱨᱮ ᱢᱤᱫ ᱪᱩᱯᱩᱫ ᱜᱟᱱ ᱜᱮ ᱦᱩᱭᱩᱜ ᱠᱟᱱᱟ, ᱨᱚᱦᱚᱲᱚᱜ ᱠᱟᱱᱟ᱾ ᱱᱚᱣᱟ ᱠᱚ ᱱᱤᱛᱚᱜ ᱤᱧ ᱤᱫᱤᱭᱟ ᱦᱟᱸᱜ ᱥᱮ, ᱟᱬᱜᱚ ᱠᱟᱜ ᱠᱟᱹᱱᱟᱹᱧ ᱛᱟᱹᱨᱤᱡ᱾ ᱟᱨ ᱪᱚᱞᱚ ᱱᱚᱣᱟ ᱠᱚᱧ ᱤᱫᱤ ᱞᱮᱜᱮ ᱛᱚᱵᱮ᱾ ᱟᱨ ᱢᱤᱫᱴᱤᱡ ᱡᱤᱱᱤᱥ ᱱᱚᱛᱮ ᱨᱮ ᱢᱮᱱᱟᱜᱼᱟ, ᱱᱚᱜᱼᱚ ᱱᱚᱣᱟ᱾ ᱱᱚᱜᱼᱚ ᱱᱟ ᱪᱮᱫ ᱠᱟᱱᱟ ᱱᱚᱣᱟ? ᱱᱚᱣᱟ ᱚᱠᱚᱭ ᱠᱚᱯᱮ ᱴᱷᱤᱠᱟᱹ ᱟᱠᱟᱜᱼᱟ, ᱛᱚ ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ᱾ ᱫᱟᱜ ᱵᱷᱤᱛᱤᱨ ᱨᱮᱜᱮ ᱛᱟᱦᱮᱱᱟ, ᱦᱮᱸ ᱥᱮ? ᱟᱦᱟᱨ ᱠᱚᱨᱮ ᱛᱟᱦᱮᱱᱟ, ᱜᱟᱹᱰᱭᱟᱹ ᱠᱚᱨᱮ ᱛᱟᱦᱮᱱᱟ᱾ ᱛᱚ ᱱᱚᱣᱟ ᱦᱚᱸ ᱪᱮᱫ ᱠᱚ ᱞᱟᱹᱭᱟ, ᱠᱚᱢᱮᱱᱴ ᱠᱟᱛᱮ ᱞᱟᱹᱭ ᱯᱮ᱾ ᱟᱨ ᱱᱚᱜᱼᱚ ᱱᱟ ᱫᱚ ᱩᱞᱰᱟᱹ ᱠᱟᱱᱟ, ᱦᱮᱸ ᱥᱮ? ᱟᱨ ᱱᱚᱣᱟ ᱨᱟᱱ ᱟᱠᱚ 9 ᱛᱟᱹᱨᱤᱠᱷ᱾ ᱱᱚᱣᱟ ᱩᱞᱰᱟᱹ ᱨᱮᱱᱟᱜ ᱫᱟ ᱠᱟᱱᱟ, ᱥᱚᱨᱤ, ᱩᱞᱰᱟᱹᱧ ᱞᱟᱹᱭᱮᱫᱼᱟ, ᱪᱮᱫ ᱚᱱᱟ, ᱪᱮᱫ ᱠᱚ ᱢᱮᱱᱟ, ᱚᱱᱟ ᱩᱯᱟᱹᱞ ᱵᱟᱦᱟ, ᱚᱱᱟ ᱩᱯᱟᱹᱞ ᱵᱟᱦᱟ ᱨᱮᱱᱟᱜ ᱱᱚᱣᱟ ᱫᱚ ᱫᱟ ᱠᱟᱱᱟ᱾ ᱛᱚ ᱫᱟ ᱫᱚ ᱩᱞᱰᱟᱹ ᱠᱚ ᱞᱟᱹᱭᱟ ᱥᱮ᱾ ᱟᱨ ᱱᱚᱣᱟ ᱫᱚ ᱨᱟᱱ ᱟᱠᱚ᱾ ᱟᱨ ᱱᱚᱣᱟ ᱫᱚ ᱱᱚᱜᱼᱚ ᱱᱟ ᱪᱮᱫ ᱨᱮᱦᱮᱫ ᱠᱟᱱᱟ, ᱡᱟᱦᱟᱸᱭ ᱠᱚᱯᱮ ᱴᱷᱤᱠᱟᱹ ᱟᱠᱟᱫ, ᱱᱚᱣᱟ ᱦᱚᱸ ᱨᱟᱱ ᱠᱟᱱ ᱜᱮᱭᱟ᱾ ᱛᱚ ᱱᱚᱣᱟ ᱪᱮᱫ ᱨᱮᱦᱮᱫ ᱠᱟᱱᱟ ᱱᱟᱦᱟᱜ, ᱦᱮᱸ ᱥᱮ? ᱱᱚᱣᱟ ᱵᱟᱝ ᱴᱷᱤᱠᱟᱹ ᱫᱟᱲᱮᱭᱟᱜ ᱠᱟᱱᱟ, ᱥᱮ ᱚᱱᱟ ᱨᱮᱱᱟᱜ ᱨᱮᱦᱮᱫ ᱠᱟᱱ ᱜᱮᱭᱟ ᱥᱮ ᱱᱚᱣᱟ ᱨᱮᱱᱟᱜ ᱨᱮᱦᱮᱫ ᱠᱟᱱ ᱜᱮᱭᱟ ᱱᱟᱦᱟᱜ, ᱯᱟᱞᱮ ᱚᱱᱠᱟ ᱜᱮ ᱧᱮᱞᱚᱜ ᱠᱟᱱᱟ᱾ ᱯᱟᱞᱮᱫ ᱟᱱᱫᱟᱡᱟ ᱢᱮᱱᱟᱹᱧ ᱚᱱᱟ ᱨᱮᱱᱟᱜ ᱨᱮᱦᱮᱫ ᱠᱟᱱ ᱜᱮᱭᱟ᱾ ᱱᱚᱣᱟ ᱠᱚ ᱨᱚᱦᱚᱲ ᱦᱩᱭ ᱟᱠᱟᱱᱟ, ᱨᱚᱦᱚᱲ ᱠᱟᱛᱮ ᱱᱚᱣᱟ ᱠᱚ ᱨᱟᱱ ᱦᱩᱭᱩᱜᱼᱟ᱾ ᱟᱨ ᱪᱚᱞᱚ ᱜᱟᱛᱮ ᱠᱚ, ᱛᱮᱦᱮᱧ ᱵᱷᱤᱰᱤᱭᱳ ᱠᱚ ᱱᱮ ᱱᱤᱝᱠᱟ ᱛᱟᱦᱮᱸ ᱠᱟᱱᱟ ᱱᱟᱦᱟᱜ, ᱥᱮ ᱪᱟᱸᱫᱳᱭ ᱦᱟᱹᱥᱩᱨᱚᱜ ᱠᱟᱱᱟ ᱱᱤᱛᱚᱜ᱾ ᱟᱨ ᱱᱤᱛᱚᱜ ᱞᱟᱛᱟᱨ ᱥᱮᱫ ᱟᱬᱜᱚ ᱦᱩᱭᱩᱜᱼᱟ, ᱱᱚᱣᱟ ᱠᱚ ᱤᱫᱤ ᱛᱟᱨᱟ ᱦᱩᱭᱩᱜᱼᱟ, ᱱᱚᱣᱟ ᱠᱚ ᱦᱟᱹᱨ ᱛᱟᱨᱟ ᱦᱩᱭᱩᱜᱼᱟ ᱦᱟᱸᱜ᱾ ᱴᱷᱤᱠ ᱜᱮᱭᱟ ᱜᱟᱛᱮ ᱠᱚ, ᱛᱮᱦᱮᱧ ᱵᱷᱤᱰᱤᱭᱳ ᱠᱚ ᱡᱩᱫᱤ ᱠᱩᱥᱤᱭᱟᱜ ᱠᱷᱟᱱ ᱞᱟᱭᱤᱠ ᱠᱟᱜ ᱯᱮ, ᱠᱚᱢᱮᱱᱴ ᱠᱟᱜ ᱯᱮ, ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮᱭᱟ, ᱪᱮᱱᱮᱞ ᱠᱚ ᱱᱤᱦᱟᱹᱛ ᱯᱮ ᱥᱟᱵᱥᱠᱨᱟᱭᱤᱵ ᱯᱮ᱾